ᱱᱤᱛ ᱫᱚ ᱟᱵᱚᱣᱟᱜ ᱱᱚᱣᱟ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱟᱵᱚ ᱛᱮᱦᱮᱧᱟᱜ ᱥᱩᱵᱤᱱᱚᱨ ᱵᱚᱱ ᱩᱰᱷᱟᱹᱣᱟ᱾ ᱟᱨ ᱚᱱᱟ ᱛᱟᱭᱚᱢ ᱵᱳᱭ ᱫᱚ ᱟᱢᱫᱟ ᱡᱚᱢᱟ ᱟᱠᱟᱱᱟ ᱟᱵᱚ ᱴᱷᱮᱱ, ᱢᱮᱱᱠᱷᱟᱱ ᱠᱚᱛᱚᱠ ᱜᱩᱞᱳ ᱵᱳᱭ ᱱᱚᱣᱟ ᱟᱠᱷᱲᱟ ᱨᱮᱫᱚ ᱵᱚ ᱩᱰᱷᱟᱹᱣᱟ ᱠᱚᱢ ᱫᱷᱟᱨᱟ ᱜᱮ᱾ ᱱᱚᱰᱮ ᱯᱮᱲᱟ ᱠᱚ ᱟᱢᱫᱟ ᱢᱮᱱᱟᱜ ᱠᱚᱣᱟ, ᱩᱱᱠᱩᱣᱟᱜ ᱜᱟᱞᱢᱟᱨᱟᱣ ᱵᱚᱱ ᱟᱸᱡᱚᱢᱟ᱾ ᱟᱵᱚ ᱯᱳᱭᱞᱳ ᱛᱮᱜᱮ ᱟᱵᱚᱣᱟᱜ ᱱᱚᱣᱟ ᱯᱩᱛᱷᱤ ᱵᱚ ᱩᱰᱷᱟᱹᱣᱟ᱾ ᱚᱱᱟ ᱞᱟᱦᱟᱨᱮ ᱥᱩᱵᱤᱱᱚᱨ ᱵᱚ ᱩᱰᱷᱟᱹᱣ ᱞᱮᱜᱮ᱾ ᱥᱩᱵᱤᱱᱚᱨ ᱩᱰᱷᱟᱹᱣ ᱞᱟᱹᱜᱤᱫ ᱛᱤᱧ ᱫᱮᱞᱟ ᱟᱠᱟᱱ ᱛᱟᱵᱚᱱᱟ ᱟᱵᱚᱨᱮᱱ ᱱᱚᱰᱮ ᱰᱟᱠᱛᱟᱨ ᱡᱚᱭᱨᱟᱢ ᱦᱮᱢᱵᱨᱚᱢ ᱢᱮᱱᱟᱭ ᱛᱟᱵᱚᱱᱟ, ᱪᱤᱯ ᱢᱮᱰᱤᱠᱮᱞ ᱚᱯᱷᱤᱥᱟᱨ, ᱯᱩᱨᱵᱚ ᱵᱚᱨᱫᱷᱚᱢᱟᱱ᱾ ᱩᱱᱤ ᱱᱮᱦᱚᱨᱟᱭᱟ ᱱᱚᱣᱟ ᱟᱵᱚᱣᱟᱜ ᱛᱮᱦᱮᱧᱟᱜ ᱥᱩᱵᱤᱱᱚᱨ ᱩᱱᱤ ᱩᱰᱷᱟᱹᱣ ᱞᱟᱹᱜᱤᱫ ᱛᱮ᱾ ᱥᱩᱵᱤᱱᱚᱨ ᱟᱨ ᱠᱚ ᱡᱚᱛᱚ ᱯᱮᱲᱟ ᱠᱚ ᱯᱩᱨᱟᱹᱜ ᱢᱟ᱾ ᱚᱱᱟ ᱡᱚᱛᱚ ᱯᱮᱲᱟ ᱠᱚ ᱯᱩᱨᱟᱹᱜ ᱢᱟ, ᱱᱚᱣᱟ ᱞᱟᱹᱜᱤᱫ ᱫᱚ ᱟᱵᱚ ᱥᱩᱵᱤᱱᱚᱨ ᱟᱹᱜᱩ ᱛᱟᱵᱚᱱ ᱯᱮ᱾ ᱛᱮᱦᱮᱧᱟᱜ ᱱᱚᱣᱟ ᱥᱩᱵᱤᱱᱚᱨ ᱩᱰᱷᱟᱹᱣ ᱥᱟᱹᱨᱤᱭᱮᱫ ᱛᱟᱵᱚᱱᱟ ᱟᱵᱚᱨᱮᱱ ᱛᱮᱦᱮᱧ ᱨᱮᱱ ᱯᱮᱲᱟ, ᱢᱟᱹᱱᱟᱱ ᱯᱮᱲᱟ, ᱢᱟᱱᱚᱛᱟᱱ ᱰᱟᱠᱛᱟᱨ ᱡᱚᱭᱨᱟᱢ ᱦᱮᱢᱵᱨᱚᱢ, ᱪᱤᱯ ᱢᱮᱰᱤᱠᱮᱞ ᱚᱯᱷᱤᱥᱟᱨ, ᱯᱩᱨᱵᱚ ᱵᱚᱨᱫᱷᱚᱢᱟᱱ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱰᱟᱠᱛᱟᱨ ᱡᱚᱭᱨᱟᱢ ᱦᱮᱢᱵᱨᱚᱢ ᱜᱚᱢᱠᱮ, ᱟᱹᱰᱤ ᱟᱹᱰᱤ ᱥᱟᱨᱦᱟᱣ᱾